ᱞᱟᱜᱟᱣᱟ᱾ ᱚᱲᱟᱜ ᱨᱮᱠᱚ ᱠᱩᱞᱤᱭᱟ ᱱᱟᱦᱟᱜ ᱪᱮ? ᱵᱟᱹᱦᱩ ᱛᱟᱠᱚ᱾ ᱤᱧ ᱯᱷᱳᱴᱳ ᱧᱚᱜ ᱠᱟᱜ ᱢᱤᱫ ᱫᱷᱟᱣ ᱜᱟᱱ᱾ ᱵᱟᱯᱮ ᱡᱤᱭᱟᱹᱣ ᱠᱟᱱ ᱛᱮ? ᱟᱫᱚ ᱤᱧᱟᱹᱜ ᱩᱭᱦᱟᱹᱨ ᱪᱟᱸᱫᱟ ᱜᱮ᱾ ᱤᱧᱟᱹᱜ ᱯᱷᱳᱱ ᱫᱚ ᱚᱠᱟᱭᱮᱱᱟ? ᱟᱡ ᱛᱮᱜᱮ ᱧᱟᱢᱮᱜᱼᱟ᱾ ᱠᱚᱨᱮᱠᱥᱚᱱ ᱟᱠᱚ᱾ ᱯᱷᱳᱴᱳ ᱠᱚ ᱡᱚᱛᱚ ᱮᱢᱟᱭ ᱢᱮ᱾ ᱯᱷᱳᱴᱳ ᱫᱚ ᱮᱢᱟᱭ ᱢᱮ, ᱠᱚᱨᱮᱠᱥᱚᱱ ᱦᱚᱪᱚᱭᱮᱢ, ᱟᱢᱟᱜ ᱧᱩᱛᱩᱢ ᱫᱚ ᱟᱞᱚᱢ ᱞᱟᱹᱭᱟ᱾